ᱯᱷᱟᱭᱱᱟᱞᱤ ᱜᱟᱛᱮ ᱠᱚ, ᱥᱮᱴᱮᱨ ᱮᱱᱟᱞᱮ ᱱᱤᱛᱚᱝ ᱱᱚᱰᱮ ᱵᱟᱯᱞᱟ ᱚᱲᱟᱜ ᱛᱮ᱾ ᱟᱨ ᱟᱹᱰᱤ ᱜᱮ ᱛᱟᱦᱮᱱ ᱫᱚ ᱨᱟᱭᱨᱚᱝᱯᱩᱨ ᱡᱟᱢ ᱜᱮᱭᱟ᱾ ᱥᱳ ᱥᱮᱴᱮᱨᱚᱜ ᱥᱮᱴᱮᱨᱚᱜ ᱛᱮᱜᱮ 8:30, 9ᱴᱟ ᱠᱚ ᱵᱟᱡᱟᱣ ᱜᱚᱫ ᱮᱱᱟ᱾ ᱡᱟᱢ ᱫᱚ ᱱᱟᱦᱟᱜ ᱨᱟᱭᱨᱚᱝᱯᱩᱨ ᱫᱚ ᱱᱚᱣᱟ ᱠᱷᱟᱹᱛᱤᱨ ᱡᱟᱢ ᱞᱮᱱᱟ ᱡᱮ ᱚᱱᱟ ᱨᱚᱛᱷᱚ ᱜᱟᱹᱰᱤ ᱛᱟᱦᱮᱱ ᱠᱚ ᱚᱨᱮᱜᱼᱟ᱾ ᱥᱳ ᱚᱱᱟ ᱠᱷᱟᱹᱛᱤᱨ ᱟᱹᱰᱤ ᱥᱚᱠᱛᱚ ᱡᱟᱢ ᱜᱮᱭᱟ᱾ ᱢᱤᱫ ᱥᱟᱭᱤᱰ ᱛᱮᱜᱮ ᱛᱟᱦᱮᱸ ᱫᱚ ᱜᱟᱹᱰᱤ ᱠᱚ ᱟᱲᱟᱜᱮᱜᱼᱟ ᱟᱨ ᱦᱩᱰᱤᱧ ᱜᱮᱭᱟ ᱛᱟᱦᱮᱸ ᱫᱚ ᱨᱟᱥᱛᱟ ᱦᱚᱸ᱾ ᱛᱚ ᱢᱤᱫ ᱫᱷᱟᱣ ᱛᱮ ᱵᱟᱨᱭᱟ ᱜᱟᱹᱰᱤ ᱦᱟᱱᱛᱮ ᱱᱟᱛᱮ ᱵᱟᱭ ᱦᱤᱡᱩᱜ ᱥᱮᱱᱚᱜ ᱫᱟᱲᱮᱭᱟᱜ ᱠᱟᱱᱟ ᱛᱟᱦᱮᱸ ᱫᱚ᱾ ᱥᱳ ᱚᱱᱟ ᱠᱷᱟᱹᱛᱤᱨ ᱠᱟᱹᱴᱤᱡ ᱞᱮᱴ ᱧᱚᱜ ᱮᱱᱟᱞᱮ, ᱵᱟᱴ ᱴᱷᱤᱠ ᱴᱟᱭᱤᱢ ᱨᱮᱜᱮ ᱛᱟᱦᱮᱸᱫ ᱚᱰᱚᱠ ᱫᱚᱞᱮ ᱚᱰᱚᱠ ᱞᱮᱱ ᱜᱮᱭᱟ ᱚᱲᱟᱜ ᱠᱷᱚᱱᱟᱜ᱾ ᱟᱨ ᱟᱞᱮ ᱥᱮᱴᱮᱨᱚᱜ ᱢᱟᱲᱟᱝ ᱨᱮᱜᱮ ᱤᱛᱩᱫ ᱥᱤᱸᱫᱩᱨ ᱠᱚᱫᱚ ᱪᱟᱵᱟ ᱜᱚᱫ ᱞᱮᱱᱟ ᱛᱟᱦᱮᱸ ᱫᱚ᱾ ᱟᱨ ᱠᱟᱹᱴᱤᱡ ᱪᱩᱞᱩᱝ ᱞᱮᱴ ᱧᱚᱜ ᱮᱱᱟᱞᱮ, ᱵᱟᱝᱠᱷᱟᱱ ᱫᱚ ᱤᱛᱩᱫ ᱥᱤᱸᱫᱩᱨ ᱠᱚᱦᱚᱸ ᱱᱟᱧ ᱫᱮᱠᱷᱟᱣᱟᱫ ᱯᱮᱭᱟ ᱦᱩᱱᱟᱹᱝ ᱛᱟᱵᱚ᱾ ᱛᱚ ᱱᱤᱛᱚᱜ ᱫᱚ ᱫᱮᱞᱟ ᱵᱚᱱ ᱨᱤᱥᱮᱯᱥᱚᱱ ᱜᱮ ᱱᱟᱦᱟᱜ ᱧᱮᱞ ᱯᱮ ᱢᱟᱲᱟᱝ ᱥᱮᱫ᱾ ᱱᱚᱛᱮ ᱨᱮ ᱦᱟᱥᱵᱮᱱᱰ ᱛᱟᱹᱠᱤᱱ ᱯᱮ ᱧᱮᱞ ᱫᱟᱲᱮᱭᱟᱠᱤᱱ ᱠᱟᱱᱟ, ᱜᱤᱯᱷᱴ ᱠᱚ ᱥᱟᱵ ᱵᱟᱲᱟ ᱠᱟᱛᱮᱫ ᱠᱤᱱ ᱛᱤᱸᱜᱩ ᱵᱟᱲᱟ ᱟᱠᱟᱱᱟ᱾ ᱟᱨ ᱟᱞᱮ ᱜᱮ ᱱᱟᱦᱟᱜ ᱯᱷᱟᱥᱴ ᱨᱮᱫᱚ ᱱᱟᱦᱟᱜ ᱞᱮ ᱞᱟᱭᱤᱱ ᱟᱠᱟᱱᱟ᱾ ᱮᱠᱪᱩᱭᱮᱞᱤ ᱯᱷᱟᱥᱴ ᱨᱮᱫᱚ ᱟᱹᱠᱤᱱ ᱨᱮᱱ ᱟᱭᱳ ᱛᱟᱹᱠᱤᱱ ᱜᱮ ᱛᱟᱦᱮᱸ ᱫᱚ ᱱᱚᱣᱟ ᱪᱩᱢᱟᱹᱲᱟ ᱠᱚ ᱠᱤᱱ ᱠᱚᱨᱟᱣ ᱵᱟᱲᱟ ᱠᱮᱜᱼᱟ᱾ ᱛᱟᱨᱯᱚᱨᱮ ᱱᱤᱛᱚᱜ ᱱᱟᱦᱟᱜ ᱟᱞᱮ ᱱᱟᱦᱟᱜ ᱞᱮ ᱥᱮᱱᱚᱜ ᱠᱟᱱᱟ᱾ ᱜᱤᱯᱷᱴ ᱠᱚ ᱮᱢ ᱵᱟᱲᱟ ᱦᱩᱭᱱᱟ ᱱᱟᱦᱟᱜ, ᱟᱨ ᱱᱚᱛᱮ ᱨᱮ ᱠᱟᱹᱴᱤᱡ ᱯᱷᱳᱴᱳ ᱥᱩᱴ ᱠᱚ ᱦᱩᱭᱩᱜ ᱠᱟᱱ ᱜᱮᱭᱟ᱾ ᱟᱨ ᱵᱟᱯᱞᱟ ᱚᱲᱟᱜ ᱪᱟᱞᱟᱣ ᱠᱟᱛᱮ ᱯᱷᱳᱴᱳ ᱥᱩᱴ ᱠᱚ ᱵᱟᱢ ᱠᱚᱨᱟᱣ ᱞᱮᱠᱷᱟᱱ ᱵᱟᱯᱞᱟ ᱚᱲᱟᱜ ᱪᱟᱞᱟᱣ ᱟᱠᱟᱱ ᱞᱮᱠᱟ ᱜᱮ ᱵᱟᱭ ᱵᱩᱡᱷᱟᱹᱜᱼᱟ᱾ ᱥᱳ ᱱᱚᱛᱮ ᱨᱮᱫᱚ ᱱᱩᱠᱩ ᱫᱚ ᱡᱚᱛᱚ ᱱᱟᱦᱟᱜ ᱩᱱᱤ ᱥᱟᱨ ᱨᱮᱱ ᱡᱚᱴᱟᱣ ᱠᱚ ᱱᱟᱦᱟᱜ, ᱥᱴᱟᱯ ᱠᱚ ᱟᱫᱷᱟ ᱫᱚ, ᱟᱫᱷᱟ ᱫᱚ ᱡᱚᱴᱟᱣ ᱠᱚ᱾ ᱥᱳ ᱟᱨ ᱦᱟᱥᱵᱮᱱᱰ ᱨᱮᱱ ᱦᱚᱸ ᱥᱴᱟᱯ ᱦᱚᱸ ᱡᱚᱴᱟᱣ ᱦᱚᱸ ᱱᱩᱠᱩ ᱡᱚᱛᱚ ᱟᱠᱚ ᱜᱨᱩᱯ ᱨᱮᱱ ᱠᱟᱱᱟ ᱱᱟᱦᱟᱜ ᱠᱚ᱾ ᱥᱳ ᱚᱱᱟ ᱠᱷᱟᱹᱛᱤᱨ ᱵᱷᱩᱵᱽᱱᱮᱥᱚᱨ ᱠᱷᱚᱱᱟᱜ ᱱᱚᱰᱮ ᱦᱮᱡ ᱟᱠᱟᱱᱟ ᱱᱟᱦᱟᱜ ᱠᱚ ᱨᱟᱭᱨᱚᱝᱯᱩᱨ ᱵᱟᱯᱞᱟ ᱮᱴᱮᱱᱰ ᱞᱟᱹᱜᱤᱫ ᱛᱮ᱾ ᱟᱨ ᱟᱠᱚ ᱫᱚ ᱡᱚᱛᱚ ᱠᱟᱨ ᱛᱮᱠᱚ ᱦᱮᱡ ᱮᱱᱟ, ᱚᱱᱟ ᱠᱷᱟᱹᱛᱤᱨ ᱟᱹᱞᱤᱧ ᱵᱟᱥ ᱛᱮᱞᱤᱧ ᱦᱮᱡ ᱮᱱᱟ ᱱᱟᱦᱟᱜ ᱦᱚᱯᱚᱱ ᱵᱤᱴᱤ ᱥᱟᱞᱟᱜ᱾ ᱮᱠᱪᱩᱭᱮᱞᱤ ᱟᱠᱚ ᱫᱚ ᱢᱟᱲᱟᱝ ᱨᱮᱠᱚ ᱰᱤᱥᱟᱭᱤᱰ ᱞᱮᱫᱟ ᱛᱟᱦᱮᱸ ᱫᱚ ᱠᱟᱨ ᱛᱮᱠᱚ ᱦᱤᱡᱩᱜᱼᱟ ᱢᱮᱱᱛᱮ ᱫᱚ, ᱟᱨ ᱟᱹᱞᱤᱧ ᱫᱚ ᱥᱟᱰᱮᱱ ᱜᱮ ᱯᱞᱟᱱᱤᱝ ᱦᱩᱭᱮᱱᱟ, ᱫᱮᱞᱟ ᱟᱞᱟᱝ ᱦᱚᱸᱞᱟᱝ ᱪᱟᱞᱟᱜᱼᱟ᱾ ᱟᱨ ᱱᱚᱛᱮ ᱨᱮ ᱠᱟᱹᱢᱤ ᱠᱚ ᱛᱟᱦᱮᱸ ᱠᱟᱱ ᱜᱮᱭᱟ ᱥᱮ, ᱮᱱᱠᱷᱟᱱ ᱫᱚ ᱚᱱᱟ ᱠᱟᱹᱢᱤ ᱠᱚᱦᱚᱸ ᱤᱧᱟᱹᱜ ᱛᱟᱦᱮᱸ ᱫᱚ, ᱚᱱᱟ ᱠᱚᱦᱚᱸ ᱠᱚᱨᱟᱣ ᱵᱟᱲᱟ ᱦᱩᱭ ᱠᱟᱛᱮᱫ ᱱᱟᱦᱟᱜ ᱟᱹᱞᱤᱧ ᱫᱚ ᱛᱟᱭᱚᱢ ᱛᱮᱞᱤᱧ ᱪᱟᱞᱟᱜᱼᱟ, ᱟᱹᱞᱤᱧ ᱚᱱᱠᱟ ᱞᱤᱧ ᱯᱞᱟᱱᱤᱝ ᱠᱮᱜᱼᱟ᱾ ᱜᱤᱯᱷᱴ ᱠᱚ ᱮᱢ ᱵᱟᱲᱟ ᱦᱩᱭ ᱠᱟᱛᱮ, ᱤᱱᱟᱹ ᱛᱟᱭᱚᱢ ᱛᱮ ᱪᱟᱞᱟᱣ ᱮᱱᱟᱞᱮ ᱫᱟᱠᱟ ᱡᱚᱢ ᱥᱮᱫ᱾ ᱛᱟᱨᱯᱚᱨᱮ ᱫᱟᱠᱟ ᱠᱚ ᱡᱚᱢ ᱵᱟᱲᱟ ᱠᱮᱜᱼᱟ ᱞᱮ᱾ ᱟᱨ ᱤᱱᱟᱹ ᱛᱟᱭᱚᱢ ᱛᱮᱫᱚ ᱚᱸᱰᱮ ᱠᱷᱚᱱ ᱚᱰᱚᱠ ᱮᱱᱟᱞᱮ ᱵᱟᱦᱨᱮ ᱥᱮᱫ᱾ ᱵᱟᱦᱨᱮ ᱥᱮᱫ ᱨᱮ ᱟᱹᱰᱤ ᱥᱚᱠᱛᱚ ᱠᱚ ᱮᱱᱮᱡ ᱠᱟᱱᱟ ᱛᱟᱦᱮᱸ ᱫᱚ, ᱱᱚᱜᱼᱚᱭ ᱟᱯᱮ ᱦᱚᱸᱯᱮ ᱧᱮᱞ ᱫᱟᱲᱮᱭᱟᱜ ᱠᱟᱱᱟ᱾ ᱛᱚ ᱨᱟᱹᱥᱠᱟᱹ ᱢᱟ ᱵᱩᱡᱷᱟᱹᱜ ᱠᱟᱱ ᱜᱮᱭᱟ ᱛᱟᱦᱮᱸᱫ, ᱵᱟᱴ ᱵᱟᱹᱞᱤᱧ ᱮᱱᱮᱡ ᱫᱟᱲᱮᱭᱟᱫᱼᱟ᱾ ᱥᱳ ᱱᱚᱜᱼᱚᱭ ᱛᱟᱨᱟ ᱟᱯᱮ ᱧᱮᱞ ᱠᱚᱯᱮ, ᱟᱹᱰᱤ ᱱᱟᱯᱟᱭ ᱜᱮ ᱛᱟᱦᱮᱸ ᱫᱚᱠᱚ ᱮᱱᱮᱡ ᱠᱟᱱᱟ, ᱨᱟᱹᱥᱠᱟᱹ ᱜᱮ ᱯᱩᱨᱟᱹ᱾ ᱧᱮᱞ ᱫᱟᱲᱮᱭᱟᱜ ᱠᱟᱱᱟ ᱯᱮ, ᱢᱟᱱᱮ ᱱᱟᱣᱟ ᱱᱟᱣᱟ ᱥᱴᱮᱯ ᱤᱫᱤ ᱠᱟᱛᱮᱫ ᱠᱚ ᱮᱱᱮᱡ ᱠᱟᱱᱟ, ᱵᱟᱴ ᱟᱹᱞᱤᱧ ᱫᱚ ᱱᱚᱝᱠᱟᱱᱟᱜ ᱥᱴᱮᱯ ᱫᱚ ᱜᱟᱱᱟ ᱪᱮᱞᱤᱧ ᱵᱟᱝᱟ, ᱵᱟᱴ ᱥᱟᱵ ᱞᱮᱱᱠᱷᱟᱱ ᱫᱚ ᱯᱟᱞᱮ ᱜᱟᱱᱚᱜ ᱜᱮᱭᱟ᱾ ᱡᱟᱦᱟᱸᱧ ᱧᱮᱞ ᱠᱮᱜᱼᱟ, ᱱᱚᱣᱟ ᱯᱷᱟᱥᱴ ᱴᱟᱭᱤᱢ ᱤᱧ ᱧᱮᱞ ᱠᱮᱜᱼᱟ ᱱᱚᱝᱠᱟᱱᱟᱜ ᱥᱴᱮᱯ ᱤᱫᱤᱭᱮᱫᱼᱟ ᱠᱚ, ᱟᱨ ᱵᱚᱨᱥᱚ ᱠᱚ ᱵᱚᱨᱥᱚ ᱡᱚᱛᱚ ᱢᱟᱱᱮ ᱮᱱᱮᱡ ᱨᱮᱱᱟᱝ ᱥᱴᱮᱯ ᱡᱚᱛᱚ ᱠᱚ ᱪᱮᱧᱡᱽ ᱪᱟᱵᱟᱭᱮᱫ ᱜᱮᱭᱟ ᱜᱤᱫᱽᱨᱟᱹ ᱠᱚ᱾ ᱱᱚᱣᱟ ᱫᱚ 25 ᱛᱟᱹᱨᱤᱠᱷ ᱨᱮᱱᱟᱝ ᱢᱚᱨᱱᱤᱝ ᱨᱮᱱᱟᱝ ᱵᱞᱚᱜ ᱵᱷᱤᱰᱤᱭᱳ ᱠᱟᱱᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱛᱮᱦᱮᱧ ᱥᱮᱛᱟᱜ ᱨᱮ ᱪᱮᱫ ᱠᱚᱞᱤᱧ ᱩᱛᱩ ᱟᱠᱟᱜᱼᱟ᱾ ᱟᱨ ᱱᱚᱣᱟ ᱯᱟᱥᱴᱟ ᱨᱮᱫᱚ ᱦᱟᱡᱵᱮᱱᱰ ᱛᱟᱹᱠᱤᱱ ᱯᱮ ᱧᱮᱞ ᱫᱟᱲᱮᱭᱟᱠᱤᱱ ᱠᱟᱱᱟ, ᱯᱩᱨᱟᱹ ᱠᱤᱱ ᱨᱮᱰᱤ ᱟᱠᱟᱱ ᱛᱮ ᱟᱭᱳ ᱥᱩᱨ ᱨᱮ ᱢᱮᱱᱟᱜ ᱠᱤᱱᱟ, ᱠᱚᱭᱚᱜ ᱟᱠᱟᱫ ᱠᱤᱱᱟ ᱠᱤᱱ ᱪᱮᱫ ᱠᱤᱱ ᱵᱮᱱᱟᱣᱮᱫᱼᱟ᱾ ᱟᱨ ᱱᱚᱛᱮ ᱨᱮᱫᱚ ᱟᱭᱳ ᱛᱟᱹᱠᱤᱱ ᱦᱟᱸᱜ ᱛᱮᱦᱮᱧ ᱥᱮᱛᱟᱜ ᱥᱮᱛᱟᱜ ᱨᱮ ᱱᱩᱠᱩ ᱡᱚᱠᱷᱟᱨ ᱵᱨᱮᱠᱯᱷᱟᱥᱴ ᱨᱮ ᱱᱟᱦᱟᱜ ᱯᱚᱨᱚᱴᱟ ᱵᱮᱱᱟᱣ ᱦᱩᱭᱩᱜ ᱠᱟᱱᱟ᱾ ᱟᱨ ᱱᱩᱠᱩ ᱱᱟᱦᱟᱜ ᱱᱤᱛᱚᱝ ᱡᱚᱢ ᱠᱟᱛᱮ ᱱᱟᱦᱟᱜ ᱚᱰᱚᱠᱚᱜᱼᱟ ᱠᱚ ᱡᱚᱛᱚ, ᱡᱟᱦᱟᱸ ᱜᱮ ᱦᱮᱡ ᱟᱠᱟᱱᱟ ᱱᱟᱦᱟᱜ ᱠᱚ ᱥᱴᱟᱯ ᱠᱚ᱾ ᱛᱚ ᱩᱱᱠᱩ ᱡᱚᱠᱷᱟᱱ ᱱᱚᱣᱟ ᱠᱚᱫᱚ ᱱᱟᱦᱟᱜ ᱵᱮᱱᱟᱣ ᱦᱩᱭᱩᱜ ᱠᱟᱱᱟ᱾ ᱟᱨ ᱟᱹᱞᱤᱧ ᱱᱚᱣᱟ ᱯᱟᱥᱴᱟ ᱨᱮᱫᱚ ᱱᱟᱦᱟᱜ ᱟᱨ ᱠᱟᱹᱴᱤᱡ ᱢᱚᱴᱚᱨ ᱱᱟᱦᱟᱜ ᱵᱮᱱᱟᱣᱮᱫᱼᱟ ᱞᱤᱧ᱾ ᱟᱨ ᱱᱚᱛᱮ ᱨᱮᱫᱚ ᱡᱚᱢ ᱵᱟᱲᱟ ᱦᱩᱭ ᱠᱟᱛᱮᱫ ᱱᱤᱛᱚᱝ ᱚᱰᱚᱠᱮᱱ ᱜᱮᱭᱟ ᱱᱟᱦᱟᱜ ᱠᱚ᱾ ᱥᱳ ᱱᱚᱛᱮ ᱨᱮ ᱡᱚᱛᱚ ᱠᱚ ᱛᱤᱸᱜᱩ ᱟᱠᱟᱱᱟ ᱱᱟᱦᱟᱜ᱾ ᱟᱨ ᱫᱟᱜᱮᱜᱼᱟᱭ ᱛᱟᱦᱮᱸ ᱫᱚ, ᱥᱮᱛᱟᱜ ᱨᱮ ᱥᱚᱠᱛᱚᱭ ᱫᱟᱜ ᱠᱮᱜᱼᱟ᱾ ᱟᱨ ᱱᱤᱛᱚᱜ ᱠᱟᱹᱴᱤᱡ ᱛᱩᱞᱩᱝ ᱞᱟᱹᱜᱤᱫ ᱱᱟᱦᱟᱜ, ᱠᱟᱹᱴᱤᱡ ᱥᱚᱢᱚᱭ ᱞᱟᱹᱜᱤᱫ ᱱᱟᱦᱟᱜ ᱱᱤᱛᱚᱜ ᱫᱚ ᱵᱟᱭ ᱫᱟᱜᱮᱜᱼᱟ᱾ ᱦᱟᱯᱮ, ᱦᱟᱯᱮ, ᱴᱨᱟᱠᱴᱟᱨ ᱨᱮᱭᱟᱜ ᱞᱤᱧ ᱛᱩᱫ ᱤᱫᱤᱭᱟ᱾ ᱟᱹᱰᱤ ᱰᱷᱮᱨ ᱢᱮᱱᱟᱜᱼᱟ᱾ ᱚᱱᱟ ᱠᱚᱨᱮᱧ ᱵᱤᱫ ᱵᱟᱲᱟ ᱠᱟᱜᱼᱟ ᱦᱚᱨ ᱟᱲᱮ ᱠᱚᱨᱮ᱾ ᱦᱮᱸ᱾ बैठ जाओ ना, पहुंच जाएंगे। ᱮ, ᱵᱟᱥ ᱟᱞᱚ᱾ ᱚᱸᱰᱮ ᱞᱤᱧ ᱫᱚᱦᱚᱭ ᱞᱟᱹᱜᱤᱫ᱾ ᱚᱸᱰᱮ ᱞᱤᱧ ᱫᱚᱦᱚᱭ ᱦᱚᱴᱚ ᱠᱟᱜ ᱠᱟᱱᱟ᱾ ᱤᱭᱟᱹ ᱡᱤᱵᱩ᱾ ᱟᱨ ᱢᱤᱫᱴᱤᱡ ᱢᱟ ᱚᱱᱮ ᱤᱭᱟᱹ᱾ ᱦᱮᱞᱳ, ᱡᱚᱛᱚ ᱠᱚᱜᱮ ᱡᱚᱦᱟᱨ᱾ ᱟᱨ ᱱᱤᱛᱚᱝ ᱚᱰᱚᱠ ᱟᱠᱟᱱᱟ ᱱᱟᱦᱟᱜ ᱞᱮ ᱢᱚᱲᱫᱟ ᱥᱮᱫ᱾ ᱚᱱᱛᱮ ᱠᱟᱹᱴᱤᱡ ᱦᱤᱨᱤ ᱵᱟᱲᱟ ᱟᱹᱜᱩ ᱡᱚᱜ ᱠᱚᱣᱟᱞᱮ ᱯᱮᱲᱟ ᱠᱚ᱾ ᱪᱟᱞᱟᱜ ᱠᱟᱱᱟ ᱱᱟᱦᱟᱜ ᱞᱮ᱾ ᱛᱚ ᱱᱚᱛᱮ ᱫᱚ ᱯᱩᱨᱟᱹ ᱧᱮᱞ ᱫᱟᱲᱮᱭᱟᱜ ᱠᱟᱱᱟ ᱯᱮ, ᱯᱩᱨᱟᱹ ᱜᱨᱤᱱ ᱜᱨᱤᱱ ᱜᱚᱴᱟ ᱯᱟᱲᱟ ᱜᱮ ᱧᱮᱞᱚᱜ ᱠᱟᱱᱟ᱾ ᱟᱨ ᱱᱚᱛᱮ ᱨᱮ ᱵᱟᱨ ᱦᱚᱲ ᱢᱮᱱᱟᱜ ᱠᱤᱱᱟ, ᱱᱚᱛᱮ ᱨᱮ ᱢᱤᱫ ᱤᱨᱤᱞ ᱠᱚᱲᱟ ᱢᱮᱱᱟᱭᱟ ᱱᱚᱛᱮ᱾ ᱮᱭ ᱦᱤᱨᱳ, ᱠᱚᱭᱚᱜ ᱦᱚᱪᱚ ᱠᱚᱢᱮ᱾ ᱟᱨ ᱱᱚᱣᱟ ᱯᱟᱥᱴᱟ ᱨᱮ ᱢᱤᱫᱴᱟᱝ ᱛᱟᱞᱮ ᱦᱤᱨᱳ ᱢᱮᱱᱟᱭᱟ᱾ ᱱᱚᱝᱠᱟ ᱱᱚᱛᱮ ᱯᱟᱥᱴᱟ ᱫᱚ ᱵᱩᱨᱩ ᱠᱚ ᱢᱮᱱᱟᱜᱼᱟ᱾ ᱟᱨᱦᱚᱸ ᱱᱚᱣᱟ ᱠᱷᱚᱱᱟᱜ ᱥᱩᱨ ᱫᱷᱟᱨᱟ ᱥᱮᱫ ᱠᱷᱚᱱᱟᱜ ᱤᱧ ᱫᱮᱠᱷᱟᱣ ᱟᱯᱮᱭᱟ ᱱᱟᱜ ᱵᱩᱨᱩ ᱠᱚ ᱧᱮᱞᱚᱜ ᱠᱷᱟᱱ ᱴᱷᱤᱠ ᱥᱮ᱾ ᱱᱚᱛᱮ ᱟᱨ ᱢᱤᱫ ᱦᱚᱲ ᱢᱮᱱᱟᱭᱟ ᱛᱟᱞᱮ, ᱦᱚᱯᱚᱱ ᱦᱚᱯᱚᱱᱤᱡ ᱵᱤᱴᱤ᱾ ᱱᱩᱭ ᱛᱟᱨᱟ ᱜᱤᱛᱤᱡ ᱟᱠᱟᱱᱟᱭ᱾ ᱦᱮᱞᱳ ᱠᱚᱨ ᱫᱤᱭᱚ᱾ ᱱᱩᱭ ᱫᱚ ᱯᱩᱨᱟᱹ ᱟᱨᱟᱢ ᱥᱮ ᱜᱤᱛᱤᱡ ᱟᱠᱟᱱᱟᱭ ᱱᱚᱰᱮ᱾ ᱜᱟᱰᱟ ᱨᱮᱱᱟᱝ ᱫᱟᱜ᱾ ᱢᱮᱨᱚᱢ᱾ ᱦᱚᱯᱚᱱ ᱵᱤᱴᱤ ᱫᱚ ᱱᱚᱛᱮ ᱨᱮ ᱯᱩᱨᱟᱹ ᱚᱰᱚᱠ ᱴᱷᱤᱠ ᱟᱠᱟᱱᱟ ᱢᱟᱲᱟᱝ ᱨᱮ, ᱟᱨ ᱱᱚᱛᱮ ᱰᱟᱠᱛᱚᱨ ᱵᱟᱹᱵᱩ ᱢᱮᱱᱟᱭᱟ᱾ ᱮᱠᱪᱩᱭᱮᱞᱤ ᱱᱚᱰᱮ ᱫᱚ ᱟᱹᱞᱤᱧ ᱦᱮᱡ ᱥᱮᱴᱮᱨ ᱟᱠᱟᱱᱟᱞᱤᱧ ᱛᱮᱦᱮᱧ ᱫᱚ ᱯᱮᱲᱟ ᱦᱤᱨᱤ᱾ ᱱᱚᱰᱮ ᱵᱚᱰᱚ ᱢᱟ ᱛᱟᱠᱚ ᱛᱤᱠᱤᱱ ᱦᱟᱸᱜ ᱦᱤᱨᱤ ᱤᱫᱤ ᱦᱩᱭᱩᱜ ᱠᱟᱱᱟ᱾ ᱟᱨ ᱱᱚᱰᱮ ᱫᱚ ᱛᱟᱦᱮᱸ ᱫᱚ ᱟᱹᱞᱤᱧ +2 ᱛᱟᱦᱮᱸ ᱫᱚ ᱚᱞᱚᱜ ᱟᱹᱞᱤᱧ, ᱱᱚᱰᱮ ᱠᱷᱚᱱᱟᱜ ᱜᱮ ᱛᱟᱦᱮᱸ ᱫᱚ ᱪᱟᱞᱟᱣ ᱦᱩᱭᱩᱜᱼᱟ ᱛᱟᱦᱮᱸᱫ ᱠᱚᱞᱮᱡᱽ ᱠᱚ᱾ ᱥᱳ ᱵᱷᱟᱹᱵᱤ ᱠᱮᱜᱼᱟ ᱞᱤᱧ ᱱᱤᱭᱟᱹ ᱫᱮᱠᱷᱟ ᱫᱚ ᱫᱮᱞᱟ ᱵᱚᱱ ᱦᱤᱨᱤ ᱛᱟᱨᱟ ᱟᱹᱜᱩ ᱠᱤᱱᱟ ᱵᱚᱰᱚ ᱵᱟᱯᱟ, ᱟᱹᱰᱤ ᱫᱤᱱ ᱦᱩᱭᱮᱱ ᱜᱮᱭᱟ ᱦᱤᱨᱤ ᱦᱚᱸ ᱵᱟᱝ ᱦᱩᱭ ᱟᱠᱟᱱᱟ᱾ ᱢᱟᱱᱮ ᱡᱟᱶᱟᱭ ᱠᱟᱛᱮ ᱛᱟᱦᱮᱸ ᱫᱚ ᱢᱤᱫ ᱫᱷᱟᱣ ᱤᱧ ᱪᱟᱞᱟᱣ ᱞᱮᱱᱟ ᱟᱨ ᱵᱟᱹᱧ ᱪᱟᱞᱟᱣ ᱠᱟᱱᱟ, ᱱᱚᱣᱟ ᱫᱚ ᱥᱮᱠᱮᱱᱰ ᱴᱟᱭᱤᱢ ᱤᱧ ᱪᱟᱞᱟᱜ ᱠᱟᱱᱟ ᱱᱟᱦᱟᱜ᱾ ᱟᱨ ᱟᱹᱰᱤ ᱠᱩᱥᱤ ᱵᱩᱡᱷᱟᱹᱣ ᱮᱱᱟ ᱱᱚᱰᱮ ᱦᱮᱡ ᱠᱟᱛᱮ᱾ ᱟᱨ ᱟᱹᱰᱤ ᱫᱤᱱ ᱯᱚᱨᱮ ᱯᱩᱨᱟᱹ ᱢᱟᱱᱮ ᱡᱚᱛᱚᱣᱟᱜ ᱪᱮᱧᱡᱽ ᱪᱮᱧᱡᱽ ᱜᱮ ᱛᱟᱦᱮᱱ ᱵᱩᱡᱷᱟᱹᱜ ᱠᱟᱱᱟ᱾ ᱢᱟᱱᱮ 10-12 ᱵᱚᱨᱥᱚ ᱦᱩᱭᱱᱟ ᱥᱮ, ᱮᱱᱠᱷᱟᱱ᱾ ᱱᱤᱛᱚᱜ ᱨᱩᱣᱟᱹᱲ ᱠᱟᱱᱟ ᱱᱟᱦᱟᱜ ᱞᱮ ᱱᱚᱛᱮ ᱠᱷᱚᱱᱟᱜ ᱵᱚᱲᱚ ᱢᱟ ᱛᱟᱠᱚ ᱚᱲᱟᱜ ᱠᱷᱚᱱᱟᱜ, ᱵᱚᱲᱚ ᱵᱟᱵᱟ ᱛᱟᱠᱚ ᱚᱲᱟᱜ᱾ ᱢᱟ, ᱱᱟᱰᱮ ᱛᱤᱸᱜᱩ ᱠᱮᱫ ᱫᱚᱢ ᱰᱟᱠᱛᱚᱨ ᱞᱚᱥᱚᱫ ᱨᱮ᱾ ᱢᱟᱲᱟᱝ ᱡᱩᱜᱚᱜ ᱢᱮ᱾ ᱦᱮᱸᱫᱮ ᱦᱮᱸᱫᱮ ᱫᱚᱛᱚ᱾ ᱥᱮᱢ ᱥᱮᱢ᱾ Matching matching. ᱵᱷᱤᱭᱩ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱦᱮᱸ? ᱱᱟᱭᱤᱥ᱾ ᱦᱮᱸ? ᱫᱟᱫᱟ ᱛᱟᱞᱮ ᱠᱩᱢᱵᱽᱲᱩᱭ ᱪᱟᱞᱟᱣ ᱠᱟᱱᱟ, ᱧᱮᱞ ᱫᱟᱲᱮᱭᱟᱭ ᱠᱟᱱᱟ ᱯᱮ᱾ ᱠᱷᱩᱞᱟᱹ ᱟᱢ ᱯᱩᱨᱟᱹ ᱠᱩᱢᱵᱽᱲᱩᱭᱮᱜᱼᱟ᱾ ଏଠି ଅଛି, ବେବି ଖୋଲିଗଲା। ᱟᱨᱮ ᱤᱭᱟᱹ, ᱚᱱᱠᱟ ᱫᱚ ᱜᱟᱱᱚᱜ ᱛᱮ? ᱦᱳᱭ, ᱫᱟᱹᱲ ᱫᱟᱹᱲ᱾ ᱠᱩᱢᱵᱽᱲᱩᱭᱟᱢ ᱫᱮᱠᱷᱚ᱾ ᱠᱩᱢᱵᱽᱲᱩᱭᱟᱢ᱾ ᱚᱱᱟ ᱤᱭᱟᱹ ᱜᱮ ᱵᱟᱢ ᱛᱩᱫ᱾ ᱛᱩᱫ ᱵᱟᱭ ᱛᱩᱫᱩᱜᱼᱟ᱾ ᱵᱟᱢ ᱛᱩᱫᱮᱜᱼᱟ᱾ ᱵᱟᱭ ᱛᱩᱫᱩᱜᱼᱟ᱾ ᱢᱤᱫᱴᱟᱝ ᱫᱟᱨᱮ ᱜᱮ᱾ ᱛᱩᱫ ᱵᱟᱭ ᱛᱩᱫᱩᱜ ᱠᱟᱱᱟ ᱪᱮᱫᱟᱜ? ᱛᱩᱫ ᱵᱟᱭ ᱛᱩᱫᱩᱜ ᱠᱟᱱᱟ᱾ ᱟᱨᱮ ᱵᱟᱦ᱾ ᱱᱮ, ᱛᱩᱫ ᱵᱟᱭ ᱛᱩᱫᱩᱜ ᱠᱟᱱᱟ ᱪᱮ? ᱳ, ᱤᱧ ᱡᱚᱠᱷᱟ ᱨᱮ ᱪᱮ? ᱦᱳᱭ᱾ Thank you. ᱵᱟᱭ ᱛᱩᱫᱩᱜ ᱠᱟᱱᱟ᱾ ᱢᱚᱴᱟ ᱤᱭᱟᱹ ᱠᱟᱱ ᱫᱚ ᱰᱟᱹᱨ᱾ ନାଇସ୍ ଦେଖାଯାଉଛି, ଅଙ୍କଲ ଦେଇଛି। ᱱᱚᱣᱟ ᱟᱹᱰᱤ ᱪᱮᱦᱨᱟ ᱥᱚ ᱠᱟᱱᱟ, ᱦᱮᱸ ᱪᱮ? ᱟᱹᱰᱤ ᱪᱮᱦᱨᱟ ᱥᱚᱣᱟ᱾ ᱟᱹᱰᱤ ᱪᱮᱦᱨᱟ, ᱯᱩᱨᱟᱹ ᱢᱟᱱᱮ ᱯᱚᱱᱰᱥ ᱴᱟᱭᱤᱯ ᱞᱮᱠᱟ᱾ ᱦᱳᱭ, ᱦᱳᱭ᱾ ᱦᱮᱸ ᱪᱮ? ᱦᱳᱭ᱾ ᱟᱨ ᱟᱨᱟᱜᱤᱡ ᱢᱮᱱᱟᱭᱟ, ᱢᱮᱱᱟᱭᱟ, ᱱᱩᱭ ᱫᱚ ᱟᱨᱟᱜᱤᱡ ᱠᱟᱞᱟᱨ᱾ ᱱᱚᱜᱼᱚᱭ ᱱᱚᱰᱮ ᱟᱨᱟᱜᱤᱡ, ᱚᱱᱟ ᱯᱟᱥᱴᱟ ᱪᱟᱞᱟᱜ᱾ ᱱᱚᱜᱼᱚᱭ ᱛᱚᱨᱟ ᱨᱮᱰ, ᱱᱚᱣᱟ ᱫᱚ ᱨᱮᱰ ᱵᱟᱞᱟ ᱠᱟᱱᱟ᱾ ᱦᱟᱱᱟ ᱫᱚ ᱯᱤᱝᱠ ᱠᱟᱞᱟᱨ ᱛᱟᱦᱮᱸ᱾ ᱟᱹᱞᱤᱧ ᱦᱚᱸ ᱛᱟᱦᱮᱸ ᱫᱚ ᱢᱤᱫ ᱰᱚᱸᱰᱮᱠ ᱞᱤᱧ ᱟᱬᱜᱚ ᱡᱚᱜ ᱞᱮᱱᱟ᱾ ᱟᱹᱰᱤ ᱪᱮᱦᱨᱟ ᱧᱮᱞ ᱠᱮᱜ ᱟᱹᱧ ᱵᱟᱦᱟ ᱛᱟᱦᱮᱸ ᱫᱚ ᱢᱤᱫ ᱴᱷᱮᱱ ᱜᱮ ᱯᱩᱨᱟᱹ ᱡᱷᱚᱢᱯᱮ ᱡᱷᱚᱢᱯᱮ ᱵᱟᱦᱟ ᱟᱠᱟᱱᱟ᱾ ᱥᱚ ᱢᱮᱛᱟᱭ ᱠᱟᱹᱱᱟᱹᱧ ᱛᱟᱦᱮᱸᱫ, "ᱤᱨᱤᱞ ᱠᱚᱲᱟ, ᱢᱟᱥᱮ ᱠᱟᱹᱡ ᱵᱷᱤᱰᱤᱭᱳ ᱨᱟᱠᱟᱵ ᱡᱚᱜ ᱠᱟᱹᱧ ᱢᱮ᱾" ᱥᱚ ᱩᱱᱤ ᱱᱚᱜᱼᱚᱭ ᱛᱚᱨᱟ ᱨᱟᱠᱟᱵ ᱟᱠᱟᱣᱟᱫᱤᱧᱟ ᱵᱷᱤᱰᱤᱭᱳ᱾ ᱟᱨ ᱱᱚᱛᱮ ᱨᱮ ᱤᱧ ᱯᱟᱥᱴᱟ ᱥᱮᱫ ᱠᱷᱚᱱᱟᱜ ᱵᱤᱴᱤ ᱡᱚᱠᱷᱟ ᱱᱚᱜᱼᱚᱭ ᱛᱚᱨᱟ ᱵᱟᱦᱟᱧ ᱟᱹᱜᱩ ᱟᱠᱟᱣᱟᱫᱮᱭᱟ ᱟᱨ ᱩᱱᱤ ᱯᱩᱨᱟᱹ ᱠᱩᱥᱤ ᱢᱮᱱᱟᱭᱟ, ᱧᱮᱞ ᱫᱟᱲᱮ ᱠᱟᱱᱟ ᱯᱮ᱾ ᱱᱚᱛᱮ ᱠᱷᱚᱱᱟᱜ ᱫᱟᱜ ᱥᱚᱠᱛᱚ ᱦᱤᱡᱩᱜ ᱠᱟᱱᱟ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱵᱩᱨᱩ ᱫᱷᱟᱨᱮ ᱫᱷᱟᱨᱮ ᱛᱮᱞᱮ ᱥᱮᱱᱚᱜ ᱠᱟᱱᱟ᱾ ᱥᱟᱠᱟᱢ ᱠᱚᱵᱤᱱ ᱦᱮᱡ ᱛᱟᱨᱟᱭᱟ ᱪᱮ ᱟᱹᱵᱤᱱ? ᱦᱮᱸ? ᱚᱱᱟ ᱫᱚ ᱟᱯᱮ ᱯᱮ ᱦᱮᱡᱟ ᱪᱮ? ᱟᱫᱚ ᱠᱚᱲᱟ ᱦᱮᱡ ᱦᱚᱸ ᱜᱟᱱᱚᱜ ᱜᱮ ᱫᱚ᱾ ᱟᱹᱞᱤᱧ ᱫᱚ ᱤᱭᱟᱹ ᱣᱟᱞᱟ ᱠᱟᱱᱟᱞᱤᱧ, ᱥᱮᱸᱫᱽᱨᱟ ᱠᱟᱨᱠᱟ ᱣᱟᱞᱟ ᱠᱟᱱᱟᱞᱤᱧ᱾ ᱱᱚᱜᱼᱚᱭ ᱚᱱᱟ ᱫᱚ ᱥᱟᱦᱟᱱ ᱥᱟᱠᱟᱢ ᱫᱚ ᱟᱯᱮᱭᱟᱜ ᱠᱟᱹᱢᱤ ᱠᱟᱱᱟ᱾ ᱡᱚᱝᱜᱚᱞ ᱫᱮᱠᱷᱟ᱾ ନା, ପଡ଼ିବ। ବାଂ ଆମେ ବେବି ପଡ଼ିଯିବ, ଆମେ ଏତେ ଉପରେ ଅଛି। ᱪᱮᱛᱟᱱ ᱨᱮ ᱢᱮᱱᱟᱭᱟ ᱯᱩᱨᱟᱹ᱾ ᱵᱩᱨᱩ ᱟᱨ ᱚᱱᱟ ᱥᱩᱨ ᱠᱚᱨᱮ ᱟᱹᱛᱩ ᱠᱚ ᱢᱮᱱᱟᱜᱼᱟ᱾ ᱟᱹᱰᱤ ᱟᱹᱰᱤ ᱵᱮᱥ ᱧᱮᱞᱚᱜ ᱠᱟᱱᱟ᱾ ᱚᱱᱛᱮ ᱵᱩᱨᱩ ᱧᱮᱞ ᱫᱟᱲᱮᱭᱟᱜ ᱠᱟᱱᱟ ᱯᱮ᱾ ᱱᱚᱣᱟ ᱥᱮᱫ ᱠᱚᱨᱮ ᱟᱹᱛᱩ ᱠᱚ ᱟᱨ ᱨᱚᱦᱚᱭᱮᱫᱼᱟ ᱠᱚ ᱦᱚᱲ ᱠᱚ, ᱯᱩᱨᱟᱹ ᱡᱳᱨᱥᱳᱨ ᱪᱟᱹᱞᱩ ᱟᱠᱟᱱᱟ ᱨᱚᱦᱚᱭ, ᱪᱮᱫᱟᱜ ᱥᱮ ᱫᱟᱜ ᱠᱚᱦᱚᱸ ᱯᱩᱨᱟᱹ ᱯᱮᱨᱮᱡ ᱟᱠᱟᱱ ᱜᱮᱭᱟ ᱵᱟᱹᱫᱽ ᱠᱚᱨᱮ᱾ ᱵᱟᱥᱠᱮ ᱫᱟᱠᱟ᱾ ᱱᱚᱣᱟ ᱡᱚᱢ ᱠᱟᱛᱮ, ᱦᱮᱸ ᱪᱮ? ᱚᱱᱟ ᱠᱚᱭᱚᱜ ᱠᱟᱛᱮ ᱠᱟᱛᱷᱟ ᱟᱭᱳ᱾ ᱱᱩᱭ ᱱᱚᱛᱮ ᱨᱮ᱾ ᱦᱮᱸ? ଗନ୍ଧା ହେଇଗଲା? ସେଟା ରଖିଦେ, ଦେଖ ତ ଡ୍ରେସଟା କେମିତି ଗନ୍ଧା ହେଇଗଲା। ᱱᱚᱰᱮᱢ ᱞᱟᱜᱟᱣ ᱛᱮ᱾ ᱦᱮᱸ ᱨᱮ᱾ ᱱᱚᱰᱮᱢ ᱞᱟᱜᱟᱣ ᱛᱮ᱾ ᱩᱱᱟᱹᱜ ᱥᱩᱨ ᱨᱮ᱾ ᱦᱳᱭ, ᱦᱟᱱᱛᱮ ᱫᱚ ᱱᱚᱰᱮ᱾ ᱱᱚᱰᱮ ᱱᱚᱛᱮ ᱫᱩᱣᱟᱹᱨ ᱥᱮᱫ ᱜᱮ ᱡᱚᱛᱚ ᱞᱟᱴᱟ ᱦᱤᱡᱩᱜᱼᱟ᱾ ᱮ ᱦᱮ, ᱱᱩᱠᱩ ᱫᱚᱠᱚ ᱞᱮᱸᱰᱮᱫ ᱠᱟᱱᱟ᱾ ᱮ ᱫᱮᱠᱷᱚ᱾ ᱦᱳᱭ ᱭᱳ, ᱥᱱᱮᱠ᱾ ᱠᱷᱮᱸᱪ ᱠᱚ ᱢᱮ ᱢᱟᱥᱮ᱾ ᱡᱤᱣᱤ ᱫᱚ ᱞᱟᱴᱱᱟᱝ ᱵᱟᱠᱷᱮᱬ ᱢᱮ᱾ ᱱᱩᱭ ᱫᱚ ᱛᱟᱦᱞᱮ ᱱᱚᱛᱮ ᱨᱮ ᱱᱤᱛᱚᱝ ᱠᱩᱢᱵᱽᱲᱩ ᱵᱟᱦᱟᱭ ᱨᱚᱦᱚᱭᱮᱜᱼᱟ᱾ ᱡᱟᱦᱟᱸ ᱜᱮ ᱦᱟᱱᱮ ᱤᱭᱟᱹ ᱠᱷᱚᱱᱟᱜ ᱠᱩᱢᱵᱽᱲᱩ ᱟᱹᱜᱩ ᱠᱟᱜᱼᱟ᱾ ᱪᱮᱫ ᱤᱧ ᱢᱮᱛᱟ ᱯᱮᱭᱟ? ᱢᱚᱲᱫᱟ᱾ ᱢᱚᱲᱫᱟ ᱡᱚᱥᱤᱯᱩᱨ ᱨᱳᱰ ᱦᱟᱱᱛᱮ ᱡᱚᱥᱤᱯᱩᱨ ᱟᱨ ᱵᱤᱥᱩᱭ ᱨᱟᱥᱛᱟ ᱚᱱᱛᱮ ᱠᱷᱚᱱᱟᱜ ᱠᱩᱢᱵᱽᱲᱩ ᱟᱹᱜᱩ ᱠᱟᱜᱼᱟ ᱡᱟᱦᱟᱸ ᱜᱮ ᱨᱚᱦᱚᱭ ᱞᱟᱹᱜᱤᱫ᱾ ᱟᱨ ᱮᱠᱪᱩᱭᱮᱞᱤ ᱱᱚᱣᱟ ᱟᱹᱰᱤ ᱱᱟᱯᱟᱭ ᱥᱚ ᱠᱟᱱᱟ, ᱥᱚ ᱦᱚᱸ᱾ ᱛᱚ ᱵᱷᱟᱹᱵᱤ ᱠᱮᱜᱼᱟ ᱞᱮ ᱪᱚᱞᱚ ᱵᱚᱱ ᱤᱫᱤ ᱛᱚᱨᱟᱭᱟ᱾ ᱟᱨ ᱵᱟᱦᱟ ᱦᱚᱸ ᱯᱩᱨᱟᱹ ᱛᱷᱚᱯᱮ ᱛᱷᱚᱯᱮ ᱵᱟᱦᱟ ᱟᱠᱟᱱᱟ ᱛᱟᱦᱮᱸ ᱫᱚ᱾ ᱠᱷᱟᱹᱞᱤ ᱩᱱᱠᱩ ᱡᱚᱛᱚᱭ ᱦᱚᱴᱚᱨ ᱤᱫᱤᱭᱮᱫ ᱠᱚᱣᱟ ᱞᱮᱸᱰᱮᱫ ᱠᱚ᱾ ᱵᱟᱨᱤᱥ᱾ ᱦᱮᱸ? ᱮᱛᱮ ᱞᱚᱢᱵᱟ? ᱢᱟ ᱦᱟᱹᱱᱤ ᱩᱱᱟᱹᱜ ᱢᱟᱨᱟᱝ ᱤᱧ ᱧᱮᱞ ᱧᱟᱢ ᱟᱠᱟᱫ ᱛᱟᱦᱮᱸ ᱞᱮᱸᱰᱮᱫ᱾ ᱱᱚᱜᱼᱚᱭ ᱱᱚᱝᱠᱟ ᱵᱟᱦᱟᱜᱼᱟ, ᱚᱱᱮ ᱚᱱᱠᱟ ᱛᱮᱫᱚ ᱜᱚᱴᱟ ᱵᱟᱦᱟ ᱟᱠᱟᱱᱟ᱾ ᱥᱤᱠᱲᱤᱡ᱾ ᱱᱤᱛᱚᱝ ᱟᱹᱜᱩ ᱦᱩᱭᱩᱜ ᱞᱟᱹᱜᱤᱫ ᱜᱷᱟᱱᱴᱟᱲ ᱵᱤᱞᱤ, ᱵᱤᱞᱤᱭᱮᱱ ᱜᱮᱭᱟ᱾ ᱦᱚᱞᱟᱧ ᱢᱮᱱᱮᱫᱼᱟ ᱛᱟᱦᱮᱸ ᱫᱚ, ᱪᱮᱫ ᱦᱚᱞᱟ ᱜᱮ ᱛᱟᱦᱮᱸ ᱫᱚ, ᱦᱚᱸ᱾ ᱤᱧ ᱥᱮᱱᱚᱜ ᱢᱟᱲᱟᱝ ᱨᱮ ᱵᱤᱞᱤᱜ ᱢᱮ, ᱵᱟᱝᱠᱷᱟᱱ ᱫᱚ ᱱᱟᱜ ᱤᱧ ᱛᱟᱦᱮᱱ ᱱᱟᱦᱟᱜ ᱤᱧ ᱜᱚᱴᱮ ᱢᱟᱥ ᱜᱟᱱ᱾ ᱛᱚ ᱯᱷᱟᱭᱱᱟᱞᱤ ᱱᱚᱜᱼᱚᱭ ᱵᱤᱞᱤ ᱟᱠᱟᱱᱟ, ᱯᱩᱨᱟᱹ ᱯᱚᱥᱟᱜ ᱟᱠᱟᱱᱟ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ᱾ ᱟᱨ ᱫᱟᱜ ᱦᱚᱸ ᱧᱩᱨᱩᱜ ᱠᱟᱱᱟ ᱥᱮ, ᱡᱩᱫᱤ ᱵᱟᱢ ᱤᱭᱟᱹᱭᱟ ᱮᱱᱠᱷᱟᱱ ᱫᱚ ᱫᱟᱜ ᱠᱚ ᱵᱚᱞᱚ ᱠᱟᱛᱮ ᱥᱮᱭᱟᱜᱼᱟ᱾ ᱟᱭᱳ ᱛᱟᱞᱮ ᱯᱚᱪᱚᱨᱟᱜ ᱠᱟᱱᱟ ᱱᱚᱰᱮ᱾ ᱩᱱᱟᱹᱜ ᱥᱤᱠᱲᱤᱡ ᱢᱮᱱᱟᱜ ᱠᱚᱫᱚ ᱱᱚᱣᱟ ᱛᱮᱫᱚ ᱱᱟᱜ ᱠᱚ ᱤᱭᱟᱹᱜ ᱛᱮ᱾ ᱵᱟᱝ, ᱱᱤᱛᱚᱜ ᱛᱚ ᱢᱤᱫ ᱰᱚᱸᱰᱮ᱾ ᱯᱩᱨᱟᱹ ᱫᱷᱟᱣ ᱫᱷᱟᱣ᱾ ᱟᱨ ᱢᱤᱫᱴᱟᱝ ᱫᱚ ᱚᱱᱟ ᱥᱩᱨ ᱨᱮᱜᱮ ᱛᱟᱦᱮᱱ, ᱤᱭᱟᱹ ᱞᱮᱱᱟ᱾ ᱱᱚᱜᱼᱚᱭ ᱱᱚᱰᱮ᱾ ᱚ᱾ ᱟᱨᱚ ᱵᱚᱨᱥᱚ ᱠᱚ ᱟᱨ ᱰᱷᱮᱨ ᱫᱷᱟᱨᱟ ᱱᱟᱜ ᱡᱚᱜᱼᱟ᱾ ᱟᱨᱚ ᱵᱚᱨᱥᱚ ᱫᱚ ᱱᱟᱜ ᱡᱚᱜᱼᱟ᱾ ᱚᱱᱟ ᱛᱮᱞᱮ ᱴᱮᱥᱟᱞᱟᱜ ᱛᱟᱦᱮᱱᱟ, ᱡᱟᱹᱵᱩᱨᱚᱜ ᱠᱟᱱ ᱛᱮ᱾ ᱦᱟᱱᱟ ᱫᱚ ᱛᱟᱦᱮᱱ ᱢᱟᱨᱟᱝ ᱫᱷᱟᱨᱟ ᱜᱮ ᱫᱚ ᱯᱟᱞᱮ, ᱚᱱᱟ ᱠᱷᱟᱹᱛᱤᱨ ᱡᱟᱹᱵᱩᱨᱚᱜ᱾ ᱢᱟᱨᱟᱝ᱾ ᱱᱤᱛᱚᱜ ᱱᱚᱰᱮ ᱵᱟᱠᱚ ᱞᱟᱴᱷᱟ ᱜᱚᱫ ᱟᱠᱟᱱᱟ, ᱵᱟᱠᱷᱟᱡ ᱫᱚ ᱦᱩᱱᱟᱹᱝ ᱱᱤᱛᱚᱜ ᱠᱚ ᱞᱟᱴᱠᱟ ᱠᱟᱱᱟ᱾ ᱱᱩᱠᱩ ᱦᱟᱱᱮ ᱥᱟᱸᱜᱮ ᱥᱟᱝ ᱯᱞᱚᱴ ᱠᱚ ᱯᱩᱨᱟᱹ ᱠᱚ ᱵᱮᱵᱤ, ᱮᱴᱟ ᱠᱷᱟᱭᱵᱩ ᱠᱤ? ᱛᱮᱦᱮᱧ ᱫᱚ ᱵᱟᱝ, ᱜᱟᱯᱟ᱾ ᱦᱟᱱᱮ ᱫᱟᱜ ᱤᱭᱟᱹ ᱨᱟᱥ ᱤᱭᱟᱹ ᱡᱚᱨᱚᱜ ᱠᱟᱱᱟ᱾ ᱛᱮᱦᱮᱧ ᱥᱮᱛᱟᱜ ᱨᱮᱜᱮ ᱱᱚᱜᱼᱚᱭ ᱱᱚᱣᱟ ᱫᱟᱨᱮ ᱯᱮ ᱧᱮᱞ ᱫᱟᱲᱮᱭᱟᱜ ᱠᱟᱱᱟ, ᱱᱚᱣᱟ ᱟᱵᱳᱠᱟᱰᱳ᱾ ᱚᱱᱟ ᱫᱚ ᱰᱟᱠᱛᱟᱨ ᱵᱟᱹᱵᱩ ᱛᱟᱞᱮ ᱛᱮᱦᱮᱧ ᱥᱮᱛᱟᱜ ᱜᱮ ᱨᱚᱦᱚᱭ ᱟᱠᱟᱫᱼᱟᱭ᱾ ᱟᱨ ᱢᱟᱹᱨᱤᱪ ᱛᱤᱱᱟᱹᱜ ᱰᱷᱮᱨ ᱠᱚ ᱡᱚ ᱟᱠᱟᱱᱟ ᱱᱚᱰᱮ᱾ ᱟᱹᱰᱤ ᱫᱤᱱ ᱦᱩᱭᱮᱱ ᱜᱮᱭᱟ, 2-3 ᱵᱚᱨᱥᱚ ᱱᱚᱣᱟ ᱫᱟᱨᱮ ᱨᱮᱠᱚ ᱡᱚᱜ ᱠᱟᱱᱟ ᱢᱟᱹᱨᱤᱪ᱾ ᱟᱨ ᱱᱚᱣᱟ ᱵᱟᱰᱟᱭ ᱜᱮᱭᱟ ᱯᱮ, ᱱᱚᱣᱟ ᱢᱟ ᱥᱤᱸᱜᱟᱹᱲ ᱥᱟᱯᱟᱨᱚᱢ᱾ এটা কে দিলা? ডাক্তার। ডাক্তার আঙ্কেল? হ্যাঁ। ও। ᱮ ᱰᱟᱠᱛᱟᱨ, ᱚᱱᱟ ᱤᱭᱟᱹᱭ ᱜᱮᱫ ᱠᱮᱜᱼᱟ᱾ ᱟᱭᱳᱭ ᱜᱮᱫ ᱠᱮᱜᱼᱟ᱾ ᱢᱤᱛᱟᱹᱧ ᱠᱟᱱᱟ, ᱤᱭᱟᱹ, ᱟᱞᱚᱢ ᱥᱟᱵᱟ ᱵᱟᱠᱷᱟᱱ ᱥᱮᱭᱟᱜᱼᱟ᱾ ᱪᱮᱫ ᱞᱮᱠᱟ ᱠᱷᱟᱱ? ᱦᱚᱞᱟᱧ ᱥᱟᱵ ᱟᱠᱟᱫ ᱛᱮ ᱵᱤᱞᱤᱭᱮᱱᱟ᱾ ᱵᱤᱞᱤ ᱫᱚ ᱵᱟᱝ, ᱚᱱᱟ ᱫᱚ ᱵᱟᱝ ᱤᱭᱟᱹ ᱠᱷᱟᱱ ᱫᱚ ᱦᱩᱱᱟᱹᱝ ᱚᱱᱟ ᱫᱚ ᱠᱷᱟᱨᱟᱯᱚᱜᱼᱟ᱾ ᱪᱤᱠᱟ ᱠᱚᱜ ᱠᱷᱟᱱ? ᱚᱱᱟ ᱫᱚ ᱥᱟᱵ ᱠᱷᱟᱱ ᱫᱚ ᱠᱷᱟᱨᱟᱯᱚᱜᱼᱟ᱾ ᱚ᱾ ᱟᱫᱚ ᱥᱟᱵ ᱠᱮᱫ ᱫᱩᱧ ᱤᱭᱟᱹ, ᱚᱱᱟ ᱫᱚ ᱠᱷᱟᱨᱟᱯ ᱮᱱ ᱛᱮ, ᱚᱱᱟ ᱢᱟ ᱵᱤᱞᱤᱭᱮᱱᱟ᱾ ᱮᱵᱮ ᱚᱱᱟ ᱫᱚ ᱦᱚᱞᱟ ᱜᱮ ᱥᱟᱵ ᱟᱠᱟᱫ ᱫᱚ, ᱟᱨ ᱤᱭᱟᱹ ᱵᱤᱞᱤ ᱵᱤᱞᱤ ᱡᱮᱢ ᱤᱭᱟᱹ ᱟᱠᱟᱫ, ᱵᱟᱠᱷᱟᱱ ᱵᱮᱨᱮᱞ ᱥᱟᱵ ᱢᱮᱥᱮ ᱱᱟ᱾ ᱟᱨ ᱟᱹᱰᱤ ᱮᱲᱮ ᱠᱟᱛᱷᱟ᱾ ᱥᱟᱹᱨᱤ ᱜᱮ ᱮᱲᱮ ᱠᱟᱛᱷᱟ ᱢᱮᱱᱮᱜᱼᱟ᱾ ᱟᱢ ᱵᱟᱲᱟᱭ ᱜᱮᱭᱟ ᱪᱮ? ᱚᱱᱟᱢ ᱥᱟᱵ ᱠᱷᱟᱱ ᱫᱚ ᱤᱭᱟᱹᱛᱮ᱾ ᱦᱳᱭ, ᱦᱳᱭ᱾ ᱮᱲᱮᱧ ᱠᱟᱱᱟ ᱵᱤᱱ ᱫᱚ᱾ ᱥᱟᱹᱨᱤ ᱜᱮ᱾ ᱚᱱᱟ ᱢᱟ ᱚᱸᱰᱮ ᱰᱟᱹᱨ ᱨᱮᱜᱮ ᱞᱟᱜᱟᱣ ᱠᱚᱜᱼᱟ, ᱪᱮᱫ ᱞᱮᱠᱟᱨᱮ ᱚᱱᱟ ᱫᱚ ᱤᱭᱟᱹᱜᱼᱟ? ଖୁସି ଲାଗୁଛି? ମ୍ୟାଗି ଖାଇବ ନା କି? ମ୍ୟାଗି ଖାଇବ ନା? ସେଇଠି ଅଛି, ସେଠି। ᱫᱟᱜ ᱟᱞᱚᱢ ᱫᱮᱠᱷᱟ ᱵᱟᱲᱟᱭ᱾ ᱟᱹᱰᱤ ᱛᱮᱦᱮᱧ ᱞᱮᱸᱰᱮᱫ ᱧᱮᱞᱛᱮ, ᱦᱮᱸ ᱪᱮ, ᱩᱭᱦᱟᱹᱨ ᱠᱮᱫᱟᱹᱧ ᱢᱤᱫᱴᱟᱝ ᱠᱟᱛᱷᱟ᱾ ᱡᱮᱛᱮ ᱵᱮᱲᱮ ᱤᱧ ᱵᱩᱰᱤ ᱟᱭᱳ ᱛᱟᱦᱮᱸ ᱠᱟᱱᱟᱭ ᱛᱟᱦᱮᱸ ᱫᱚ, ᱟᱫᱚ ᱢᱮᱜᱤ ᱛᱟᱦᱮᱸᱧ ᱤᱫᱤ ᱛᱚᱨᱟ ᱞᱟᱜᱼᱟ᱾ ᱢᱮᱜᱤᱧ ᱤᱫᱤ ᱛᱚᱨᱟ ᱞᱟᱜᱼᱟ, ᱛᱟᱨᱯᱚᱨᱮ ᱵᱮᱱᱟᱣ ᱠᱮᱜᱼᱟ ᱞᱮ᱾ ᱟᱫᱚᱧ ᱢᱮᱛᱟᱭ ᱠᱟᱱᱟ, "ᱠᱟᱹᱡ ᱫᱷᱟᱨᱟ ᱡᱚᱢ ᱜᱮᱞᱟᱭ ᱢᱮ", ᱯᱞᱮᱴ ᱨᱤᱧ ᱮᱢᱟᱫ ᱫᱮᱭᱟ᱾ ᱡᱚᱢ ᱢᱟ ᱡᱚᱢ ᱠᱮᱜᱼᱟ᱾ ᱟᱫᱚ ᱢᱮᱛᱟᱹᱧ ᱠᱟᱱᱟ, "ᱮᱱᱟ ᱢᱮᱱᱮᱜᱼᱟ, ᱞᱮᱸᱰᱮᱫ ᱠᱚ ᱫᱟᱹᱲᱮᱫ ᱞᱮᱠᱟᱧ ᱵᱩᱡᱷᱟᱹᱣᱮᱫ ᱫᱚ ᱞᱟᱡ ᱨᱮᱢᱟ", ᱚᱱᱠᱟᱭ ᱢᱮᱱᱮᱜᱼᱟ᱾ ᱟᱨ ᱵᱩᱰᱷᱤ ᱟᱭᱳᱣᱟᱜ ᱠᱟᱛᱷᱟ ᱢᱮᱱ ᱢᱮᱱᱛᱮ ᱩᱱᱤ ᱩᱭᱦᱟᱹᱨ ᱡᱚᱜ ᱠᱮᱫᱮᱭᱟ, ᱪᱮᱫᱟᱜ ᱥᱮ ᱢᱟᱱᱮ ᱵᱩᱰᱷᱤ ᱟᱭᱳ ᱛᱟᱦᱮᱸ ᱫᱚ ᱤᱧ ᱩᱱᱟᱹᱜ ᱥᱟᱯᱳᱨᱴᱤᱧᱟᱭ ᱛᱟᱦᱮᱸ ᱫᱚ, ᱟᱨ ᱡᱟᱦᱟᱸ ᱥᱮᱫ ᱠᱚ ᱪᱟᱞᱟᱜ ᱡᱚᱠᱷᱚᱱ ᱦᱚᱸ ᱩᱱᱤ ᱤᱫᱤᱧᱟᱭ ᱛᱟᱦᱮᱸ ᱫᱚ᱾ ᱛᱚ ᱚᱱᱠᱟᱜᱮ, ᱟᱨ ᱡᱚᱛᱚ ᱫᱤᱱ ᱞᱟᱹᱜᱤᱫ ᱢᱟ ᱵᱟᱠᱚ ᱛᱟᱦᱮᱱ ᱜᱮᱭᱟ, ᱦᱮᱸ ᱪᱮ᱾ ᱛᱚ ᱩᱱᱠᱤᱱ ᱫᱚ ᱟᱹᱞᱤᱧ ᱡᱟᱶᱟᱭ ᱯᱚᱨᱮ ᱜᱮ, ᱜᱚᱴᱮ ᱵᱚᱨᱥᱚ ᱯᱚᱨᱮ ᱩᱱᱠᱤᱱ ᱫᱚ ᱢᱟᱱᱮ ᱵᱚᱸᱜᱟ ᱛᱟᱞᱟᱭᱮᱱᱟ ᱠᱤᱱ ᱦᱟᱲᱟᱢ ᱵᱟᱵᱟ ᱥᱟᱞᱟᱜ, ᱢᱟᱱᱮ ᱢᱤᱫ ᱫᱷᱟᱣ ᱫᱷᱟᱨᱟ ᱛᱮᱜᱮ, ᱥᱚᱯᱛᱟᱦᱚ 2 ᱥᱚᱯᱛᱟᱦᱚ ᱜᱟᱱ ᱦᱚᱸ ᱯᱟᱞᱮ ᱦᱟᱱᱛᱮ ᱱᱟᱛᱮ᱾ ᱛᱚ ᱩᱭᱦᱟᱹᱨ ᱠᱤᱫᱟᱹᱧ ᱩᱱᱤᱭᱟᱜ ᱠᱟᱛᱷᱟ, ᱵᱩᱰᱷᱤ ᱦᱚᱲ ᱪᱮ, ᱮᱱᱠᱷᱟᱱ ᱫᱚ ᱚᱱᱟ ᱠᱚ ᱛᱤᱥ ᱦᱚᱸ ᱵᱟᱠᱚ ᱡᱚᱢ ᱵᱟᱲᱟ ᱠᱟᱜᱼᱟ ᱢᱮᱜᱤ ᱠᱚ᱾ ᱟᱨ ᱯᱷᱟᱥᱴ ᱴᱟᱭᱤᱢ ᱡᱚᱢ ᱠᱮᱫ ᱠᱷᱟᱱ ᱫᱚ ᱥᱚ ᱚᱱᱠᱟᱭ ᱢᱮᱱ ᱠᱮᱜᱼᱟ ᱵᱩᱰᱷᱤ ᱟᱭᱳ᱾ ᱛᱚ ᱚᱱᱟᱜᱤᱧ ᱩᱭᱦᱟᱹᱨ ᱵᱟᱲᱟ ᱧᱚᱜ ᱠᱮᱜᱼᱟ᱾ ᱵᱤᱴᱤ ᱥᱟᱶ ᱫᱚ ᱚᱱᱟ ᱮᱱᱮᱡ ᱡᱚᱝ ᱠᱟᱱᱟᱭ ᱛᱟᱦᱮᱸ ᱫᱚ ᱚᱱᱛᱮ ᱨᱮ᱾ ᱥᱚ ᱚᱱᱟ ᱧᱮᱞ ᱧᱟᱢ ᱠᱮᱫ ᱠᱚ ᱠᱷᱟᱱ ᱵᱩᱰᱷᱤ ᱟᱭᱳᱣᱟᱜ ᱠᱟᱛᱷᱟᱧ ᱩᱭᱦᱟᱹᱨ ᱠᱮᱜᱼᱟ᱾ ᱵᱩᱰᱷᱤ ᱟᱭᱳ ᱛᱟᱦᱮᱱ ᱢᱤᱫ ᱫᱷᱟᱣ ᱚᱱᱠᱟᱭ ᱢᱤᱛᱟᱹᱧ ᱠᱟᱱᱟ ᱛᱟᱦᱮᱸ ᱫᱚ, ᱚᱱᱠᱟᱧ ᱵᱩᱡᱷᱟᱹᱣᱮᱫᱼᱟ, ᱢᱟᱱᱮ ᱢᱮᱜᱤ ᱡᱚᱢ ᱠᱟᱛᱮᱫ ᱞᱮᱸᱰᱮᱫ ᱠᱚ ᱫᱟᱹᱲ ᱞᱮᱠᱟᱧ ᱵᱩᱡᱷᱟᱹᱣᱮᱫᱼᱟ᱾ ᱟᱨ ᱡᱟᱦᱟᱱᱟᱜ ᱜᱮ ᱡᱩᱫᱤ, ᱡᱮᱱᱛᱮ ᱠᱤ ᱡᱟᱯᱟᱱ ᱠᱚᱨᱮ, ᱪᱟᱭᱱᱟ ᱠᱚᱨᱮ, ᱢᱟᱱᱮ ᱮᱴᱟᱜ ᱮᱴᱟᱜ ᱡᱤᱱᱤᱥ ᱦᱚᱸᱠᱚ ᱡᱚᱢᱟ, ᱢᱟᱱᱮ ᱡᱟᱦᱟᱸ ᱵᱟᱝ ᱡᱚᱢ ᱡᱤᱱᱤᱥ, ᱟᱵᱚ ᱱᱚᱛᱮᱱᱟᱜ ᱵᱟᱝ ᱡᱚᱢ ᱡᱤᱱᱤᱥ ᱦᱚᱸ ᱟᱠᱚ ᱚᱱᱛᱮ ᱠᱚ ᱡᱚᱢ ᱜᱮᱭᱟ ᱠᱚ᱾ ᱥᱚ ᱚᱱᱠᱟᱜᱮ ᱩᱱᱠᱩ ᱵᱩᱰᱷᱤ ᱦᱚᱲ, ᱥᱮᱫᱟᱭ ᱦᱚᱲ ᱚᱠᱟ ᱨᱮᱠᱚ ᱧᱮᱞ ᱟᱠᱟᱣᱱᱟ ᱛᱟᱦᱮᱸ ᱫᱚ ᱢᱮᱜᱤ ᱠᱚ᱾ ᱥᱚ ᱚᱱᱟ ᱠᱷᱟᱹᱛᱤᱨ ᱩᱱᱤ ᱦᱚᱸ ᱚᱱᱠᱟᱜᱮ ᱵᱩᱡᱷᱟᱹᱣ ᱠᱮᱜᱼᱟᱭ᱾ ᱟᱨ ᱟᱵᱚ ᱦᱚᱸ ᱡᱩᱫᱤ ᱪᱟᱭᱱᱟ ᱠᱚ ᱪᱟᱞᱟᱣ ᱠᱟᱛᱮ ᱚᱱᱟ ᱠᱚᱵᱚᱱ ᱡᱚᱢ ᱠᱷᱟᱱ ᱟᱵᱚ ᱦᱚᱸ ᱵᱮᱥ ᱵᱟᱵᱚᱱ ᱵᱩᱡᱷᱟᱹᱣᱟ᱾ ᱡᱮᱱᱛᱮ ᱠᱚ ᱠᱚᱠᱨᱳᱪ ᱠᱚᱠᱚ ᱡᱚᱢ ᱠᱚᱣᱟ, ᱟᱨᱦᱚᱸ ᱟᱹᱰᱤᱜᱟᱱ ᱨᱚᱴᱮ ᱠᱚ, ᱤᱭᱟᱹ ᱠᱚ, ᱟᱵᱚ ᱡᱩᱫᱤ ᱚᱱᱟ ᱵᱚᱱ ᱡᱚᱢ ᱠᱷᱟᱱ ᱫᱚ ᱟᱵᱚ ᱦᱚᱸ ᱚᱱᱠᱟ ᱜᱮᱵᱚᱱ ᱯᱷᱤᱞᱟ᱾ ᱡᱮᱱᱛᱮ ᱠᱤ ᱥᱟᱛ ᱨᱮᱜᱮ ᱤᱧᱟᱹᱜ, ᱡᱮᱱᱛᱮ ᱠᱤ ᱡᱩᱫᱤ ᱵᱚᱱ ᱡᱚᱢ ᱠᱷᱟᱱ ᱤᱧ ᱞᱟᱡ ᱨᱮ ᱨᱚᱴᱮ ᱫᱚᱱᱮᱜᱼᱟ ᱥᱮ ᱪᱮᱫ, ᱚᱱᱠᱟ ᱵᱟᱭ ᱵᱩᱡᱷᱟᱹᱜᱼᱟ ᱡᱩᱫᱤ ᱨᱚᱴᱮ ᱠᱚᱢ ᱡᱚᱢ ᱠᱚ ᱠᱷᱟᱱ? ᱛᱚ ᱩᱱᱤ ᱦᱚᱸ ᱚᱱᱠᱟ ᱜᱮ ᱵᱩᱡᱷᱟᱹᱣ ᱠᱮᱜᱼᱟᱭ ᱟᱨ ᱛᱚ ᱢᱤᱛᱟᱹᱧ ᱠᱟᱱᱟᱭ ᱛᱟᱦᱮᱸ ᱫᱚ ᱚᱱᱠᱟ᱾ ᱛᱚ ᱱᱤᱛᱚᱜ ᱟᱹᱞᱤᱧ ᱦᱮᱡ ᱥᱮᱴᱮᱨ ᱟᱠᱟᱱᱟᱞᱤᱧ ᱞᱟᱛᱟᱨ ᱨᱮ᱾ ᱫᱚ ᱤᱨᱤᱞ ᱯᱟᱲᱟ ᱛᱟᱠᱚ ᱫᱟᱨᱮ ᱠᱚ ᱞᱟᱜᱟ ᱵᱟᱲᱟ ᱠᱮᱜᱼᱟ ᱠᱚ ᱟᱨ ᱱᱤᱛᱚᱝ ᱟᱹᱞᱤᱧ ᱪᱷᱟᱫᱽ ᱪᱮᱛᱟᱱ ᱞᱤᱧ ᱦᱮᱡ ᱟᱠᱟᱱᱟ ᱦᱚᱯᱚᱱ ᱵᱤᱴᱤ ᱥᱟᱞᱟᱜ᱾ ᱵᱮᱥ ᱛᱟᱦᱮᱸ ᱫᱚ ᱵᱩᱡᱷᱟᱹᱜ ᱠᱟᱱᱟ, ᱦᱟᱣᱟ ᱠᱚ ᱵᱮᱥ ᱦᱤᱡᱩᱜ ᱠᱟᱱᱟ᱾ ᱟᱨ ᱛᱮᱦᱮᱧ ᱢᱟ ᱫᱟᱜ ᱵᱟᱭ ᱫᱟᱜ ᱟᱠᱟᱜᱼᱟ, ᱥᱮᱛᱟᱜ ᱜᱮ ᱡᱟᱦᱟᱸ ᱛᱤᱱᱟᱹᱜ ᱛᱟᱦᱮᱸ ᱫᱟᱜ ᱞᱟᱜᱼᱟᱭ, ᱫᱟᱜ ᱞᱟᱜᱼᱟᱭ, ᱱᱤᱛᱚᱜ ᱵᱟᱭ ᱫᱟᱜ ᱟᱠᱟᱜᱼᱟ᱾ ᱟᱨ ᱟᱞᱮ ᱪᱟᱞᱟᱣ ᱞᱮᱱᱟᱞᱮ ᱛᱟᱦᱮᱸ ᱫᱚ ᱢᱤᱫᱴᱟᱝ ᱠᱟᱹᱢᱤ ᱨᱮ, ᱦᱟᱸᱰᱮ ᱵᱚᱲᱚ ᱢᱟ ᱛᱟᱠᱚ ᱚᱲᱟᱜ ᱢᱚᱲᱫᱟ᱾ ᱥᱳ ᱚᱸᱰᱮ ᱠᱷᱚᱱ ᱦᱮᱡ ᱵᱟᱲᱟ ᱠᱟᱛᱮ ᱱᱟᱦᱟᱜ, ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱱᱚᱝᱠᱟ ᱱᱤᱛᱚᱜ ᱫᱚ ᱪᱮᱛᱟᱱ ᱥᱮᱫ ᱦᱮᱡ ᱦᱩᱭ ᱟᱠᱟᱱᱟ᱾ ᱟᱨ ᱦᱚᱯᱚᱱ ᱵᱤᱴᱤᱧ ᱫᱮᱠᱷᱟᱣ ᱟᱯᱮ ᱠᱟᱱᱟ ᱪᱮᱫ ᱮ ᱪᱤᱠᱟᱹᱭᱮᱫᱼᱟ᱾ ᱭᱳᱜᱟ ᱠᱚᱨᱩᱪᱩ, ᱭᱳᱜᱟ? ᱱᱟᱭ᱾ ᱟᱨ ᱱᱚᱛᱮ ᱯᱩᱨᱟᱹ, ᱢᱟᱱᱮ, ᱯᱩᱨᱟᱹ ᱱᱮᱪᱟᱨᱟᱞ, ᱢᱟᱱᱮ, ᱡᱚᱛᱚᱣᱟᱜ ᱫᱷᱤᱨᱤ ᱫᱟᱨᱮ ᱧᱮᱞ ᱫᱟᱲᱮᱭᱟᱜ ᱠᱟᱱᱟ ᱯᱮ᱾ ᱟᱨ ᱩᱱᱟᱹᱜ ᱥᱚᱠᱛᱚ ᱪᱮᱬᱮ ᱠᱚᱠᱚ ᱨᱟᱜᱮᱜᱼᱟ, ᱯᱩᱨᱟᱹ ᱵᱮᱥ ᱵᱩᱡᱷᱟᱹᱜ ᱠᱟᱱᱟ᱾ ᱟᱹᱭᱩᱵ ᱡᱚᱠᱷᱚᱱ ᱠᱚ ᱠᱤᱥᱱᱤ ᱠᱚ ᱱᱚᱣᱟ ᱫᱟᱨᱮ, ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ, ᱱᱩᱠᱩ ᱠᱚ ᱩᱰᱟᱹᱣ ᱵᱟᱲᱟᱭ ᱠᱟᱱᱟ ᱜᱚᱴᱟ᱾ ᱟᱹᱰᱤ ᱱᱟᱯᱟᱭ ᱵᱩᱡᱷᱟᱹᱜ ᱠᱟᱱᱟ ᱯᱩᱨᱟᱹ᱾ ᱢᱟᱫ ᱫᱟᱨᱮ ᱠᱚ ᱠᱚᱨᱮ ᱱᱤᱛᱚᱜ ᱫᱚ ᱱᱟᱦᱟᱜ ᱤᱵᱷᱤᱱᱤᱝ ᱴᱟᱭᱤᱢ ᱦᱩᱭᱱᱟ ᱥᱮ, ᱨᱩᱣᱟᱹᱲ ᱠᱟᱱᱟ ᱠᱚ᱾ ᱚᱠᱟ ᱥᱮᱫ ᱪᱟᱨᱟ ᱟᱹᱜᱩ ᱠᱚ ᱪᱟᱞᱟᱣ ᱞᱮᱱᱟ ᱱᱚᱛᱮ ᱨᱮ᱾ ᱱᱩᱠᱩ ᱫᱚᱠᱚ ᱦᱩᱭᱩᱜ ᱠᱟᱱᱟ ᱯᱮᱨᱚᱴ᱾ ᱱᱚᱛᱮ ᱠᱷᱚᱱᱟᱜ ᱠᱚ ᱦᱤᱡᱩᱜ ᱠᱟᱱᱟ ᱡᱚᱛᱚ᱾ ᱟᱨ ᱱᱚᱛᱮ ᱠᱚᱨᱮ ᱯᱮᱨᱮᱡ ᱵᱟᱥᱟ ᱠᱚ ᱛᱟᱠᱚ ᱢᱮᱱᱟᱜᱼᱟ, ᱥᱳ ᱚᱱᱛᱮ ᱠᱚ ᱪᱟᱞᱟᱜ ᱠᱟᱱᱟ᱾ ᱟᱨ ᱱᱚᱜᱼᱚᱭ ᱱᱚᱝᱠᱟ ᱱᱤᱛᱚᱜᱟᱜ ᱵᱷᱤᱭᱩ᱾ ᱟᱨ ᱟᱡᱤᱡ ᱞᱟᱭᱚᱱ ᱚᱠᱟᱨᱮ ᱫᱩᱲᱩᱵ ᱟᱠᱟᱫᱮᱭᱟ, ᱵᱤᱴᱤ ᱧᱮᱞ ᱫᱟᱲᱮᱭᱟᱭ ᱠᱟᱱᱟ ᱯᱮ᱾ ᱱᱚᱛᱮ ᱦᱚᱸ ᱟᱞᱮ ᱥᱮᱫ ᱨᱮᱦᱚᱸ ᱯᱩᱨᱟᱹ ᱚᱲᱟᱜ ᱠᱚᱠᱚ ᱵᱮᱱᱟᱣ ᱤᱫᱤᱭᱮᱫᱼᱟ ᱵᱟᱹᱭ ᱵᱟᱹᱭ ᱛᱮ᱾ ᱟᱨ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱱᱤᱦᱟᱹᱛᱤ ᱞᱟᱭᱤᱠ ᱯᱮ, ᱥᱮᱭᱟᱨ ᱯᱮ ᱟᱨ ᱟᱹᱞᱤᱧᱟᱜ ᱠᱚᱢᱮᱱᱴ ᱵᱚᱠᱥ ᱨᱮ ᱠᱚᱢᱮᱱᱴ ᱛᱚᱨᱟ ᱠᱟᱜ ᱯᱮ ᱪᱮᱫ ᱞᱮᱠᱟᱱᱟᱜ ᱯᱮ ᱵᱩᱡᱷᱟᱹᱣᱮᱫᱼᱟ ᱟᱹᱞᱤᱧᱟᱜ ᱵᱞᱚᱜ ᱵᱷᱤᱰᱤᱭᱳ᱾ ᱛᱚ ᱡᱟᱦᱟᱸ ᱛᱤᱱᱟᱹᱜ ᱫᱤᱱ ᱦᱟᱸᱜ ᱱᱚᱰᱮ ᱟᱹᱞᱤᱧ ᱢᱮᱱᱟᱜ ᱞᱤᱧᱟ ᱨᱟᱭᱨᱚᱝᱯᱩᱨ ᱨᱮ, ᱥᱳ ᱰᱮᱞᱤ ᱵᱞᱚᱜ ᱵᱮᱱᱟᱣ ᱞᱤᱧ ᱪᱮᱥᱴᱟᱭᱟ ᱟᱨ ᱰᱮᱞᱤ ᱞᱤᱧ ᱟᱲᱟᱜᱟ᱾ ᱠᱚ ᱨᱟᱜ ᱵᱟᱲᱟᱭᱮᱫᱼᱟ ᱪᱮᱬᱮ ᱢᱮᱨᱚᱢ᱾ ᱭᱳᱜᱟ ᱪᱟᱹᱞᱩ ᱟᱠᱟᱱᱟ, ᱭᱳᱜᱟ᱾ ᱚᱠᱟᱨᱮᱢ?